ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞ ᱮᱫᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ᱾ ᱛᱚ ᱜᱟᱛᱮ ᱠᱚ, ᱱᱚᱣᱟ ᱠᱷᱚᱱ ᱞᱟᱦᱟ ᱡᱟᱦᱟᱸ ᱵᱷᱤᱰᱤᱭᱳ ᱟᱯᱞᱳᱰ ᱞᱮᱱᱟ, ᱛᱚ ᱚᱱᱟ ᱟᱹᱰᱤ ᱟᱭᱢᱟ ᱦᱚᱲ ᱠᱚ ᱥᱟᱨᱦᱟᱣ ᱞᱮᱫᱟ ᱟᱨ ᱠᱚᱢᱮᱱᱴ ᱛᱟᱞᱟ ᱛᱮᱦᱚᱸ ᱤᱧ ᱠᱚ ᱵᱟᱰᱟᱭ ᱦᱚᱪᱚ ᱞᱤᱫᱤᱧᱟ᱾ ᱛᱚ ᱜᱟᱛᱮ ᱠᱚ, ᱛᱤᱦᱤᱧ ᱡᱟᱦᱟᱸ ᱠᱟᱛᱷᱟ ᱵᱚᱱ ᱜᱟᱞᱢᱟᱨᱟᱣᱟ, ᱱᱚᱣᱟ ᱦᱚᱸ ᱱᱟᱣᱟ ᱡᱩᱣᱟᱹᱱ ᱠᱚᱲᱟ ᱠᱩᱲᱤ ᱞᱟᱹᱜᱤᱫ ᱟᱹᱰᱤ ᱤᱢᱯᱚᱨᱴᱮᱱᱴ ᱜᱮᱭᱟ᱾ ᱛᱚ ᱫᱮᱞᱟ ᱚᱱᱟ ᱵᱷᱤᱰᱤᱭᱳ ᱵᱚᱱ ᱮᱛᱚᱦᱚᱵᱟ᱾ ᱛᱚ ᱮᱛᱚᱦᱚᱵ ᱞᱟᱦᱟᱨᱮ ᱟᱯᱮ ᱠᱚᱴᱷᱮᱱᱤᱧ ᱟᱨᱫᱟᱥᱚᱜᱼᱟ, ᱡᱩᱫᱤ ᱱᱚᱣᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱡᱩᱫᱤ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱥᱟᱵᱥᱠᱨᱟᱭᱤᱵ ᱛᱟᱵᱚᱱ ᱯᱮ, ᱥᱟᱶᱛᱮ ᱥᱟᱢᱟᱝ ᱨᱮ ᱢᱮᱱᱟᱜ ᱵᱮᱞ ᱟᱭᱠᱚᱱ ᱦᱚᱸ ᱯᱨᱮᱥ ᱛᱚᱨᱟᱣ ᱛᱟᱵᱚᱱ ᱯᱮ᱾ ᱛᱚ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱦᱮᱸᱫᱮᱭᱟ ᱥᱚᱢᱟᱡᱽ, ᱚᱠᱟᱛᱮᱢ ᱪᱟᱞᱟᱣ ᱞᱮᱱᱟ? ᱚᱱᱛᱮ ᱢᱳᱲ ᱥᱮᱫ ᱤᱧ ᱪᱟᱞᱟᱣ ᱞᱮᱱᱟ᱾ ᱦᱮᱸᱫᱮᱭᱟ, ᱟᱫᱚ ᱱᱮᱛᱟᱨ ᱫᱚ ᱱᱟᱣᱟ ᱱᱟᱣᱟᱢ ᱵᱟᱯᱞᱟᱭᱮᱱᱟ, ᱱᱟᱹᱭᱦᱟᱹᱨ ᱨᱮᱫᱚ ᱪᱮᱫ ᱞᱮᱠᱟ? ᱱᱟᱯᱟᱭ ᱜᱮᱭᱟ ᱠᱚ, ᱮᱠᱫᱚᱢ ᱵᱮᱥ ᱜᱮᱭᱟ ᱠᱚ᱾ ᱵᱟᱲᱟᱭᱟᱢ ᱭᱟ ᱨᱤᱢᱤᱞ, ᱤᱧ ᱨᱮᱱ ᱦᱚᱧᱦᱟᱨ ᱢᱮ ᱵᱟᱝ ᱨᱮᱞ ᱨᱮᱭ ᱪᱟᱹᱠᱨᱤᱭᱟ᱾ ᱟᱢ ᱨᱮᱱ ᱦᱚᱧᱦᱟᱨ ᱛᱮᱫ ᱨᱮᱞ ᱨᱮᱭ ᱪᱟᱹᱠᱨᱤᱭᱟ? ᱛᱚᱵᱮ ᱢᱟᱪᱚᱭᱟ ᱟᱹᱰᱤ ᱟᱹᱰᱤ ᱯᱚᱭᱥᱟᱭ ᱠᱟᱢᱟᱣᱮᱫ ᱠᱟᱱ᱾ ᱦᱮᱸ ᱛᱚ, ᱠᱟᱢᱟᱣᱮᱫ ᱜᱮᱭᱟ ᱛᱚ᱾ ᱵᱟᱰᱟᱭ ᱥᱮ ᱵᱟᱝᱟ? ᱦᱮᱸᱫᱟᱭᱟ, ᱪᱮᱫᱟᱜ ᱠᱚ ᱞᱟᱸᱫᱟ ᱟᱞᱟᱝ ᱠᱟᱱᱟ? ᱚᱱᱟ ᱜᱮᱛᱚ, ᱤᱧ ᱦᱚᱸᱛᱚ ᱵᱟᱹᱧ ᱵᱩᱡᱽ ᱫᱟᱲᱮᱭᱟᱫᱟ᱾ ᱥᱮ ᱡᱟᱦᱟᱱᱟᱜ ᱞᱟᱴᱠᱟᱣ ᱮᱢᱟᱱ ᱠᱟᱱᱟ? ᱩᱠᱩᱨ, ᱡᱟᱦᱟᱱᱟᱜ ᱛᱚ ᱵᱟᱝ ᱞᱟᱴᱠᱟᱣ ᱟᱠᱟᱫ ᱢᱮ, ᱤᱧ ᱦᱚᱸ ᱵᱟᱝ ᱞᱟᱴᱠᱟᱣ ᱟᱠᱟᱫ ᱢᱮᱭᱟ᱾ ᱪᱮᱫ ᱠᱚ ᱞᱟᱸᱫᱟᱭᱮᱫᱟ? ᱥᱮ ᱨᱚᱲ ᱜᱮ ᱵᱟᱞᱟᱝ ᱡᱩᱛ ᱦᱚᱪᱚ ᱞᱮᱫᱟ? ᱚᱱᱟ ᱜᱮᱛᱚ ᱤᱧ ᱦᱚᱸ ᱵᱟᱹᱧ ᱵᱩᱡᱽ ᱫᱟᱲᱮᱭᱟᱫᱟ᱾ ᱵᱟᱦ, ᱨᱚᱲ ᱛᱚ ᱴᱷᱤᱠ ᱜᱮᱞᱟᱝ ᱨᱚᱲ ᱠᱮᱫᱟ᱾ ᱨᱚᱲ ᱴᱷᱤᱠ ᱜᱮᱞᱟᱝ ᱨᱚᱲ ᱟᱠᱟᱫᱟ᱾ ᱤᱧ ᱨᱮᱱ ᱦᱚᱧᱦᱟᱨ ᱢᱮ ᱢᱟ ᱨᱮᱞ ᱨᱮ ᱪᱟᱹᱠᱨᱤ ᱜᱮᱭᱟ᱾ ᱚᱱᱟ ᱜᱮᱛᱚ, ᱟᱢ ᱨᱮᱱ ᱦᱚᱧᱦᱟᱨ ᱛᱮ ᱨᱮᱞ ᱨᱮ ᱢᱟ ᱪᱟᱹᱠᱨᱤ ᱜᱮ, ᱟᱹᱰᱤ ᱟᱹᱰᱤ ᱯᱚᱭᱥᱟᱭ ᱠᱟᱢᱟᱣᱮᱫᱼᱟ᱾ ᱮᱱᱛᱮ ᱨᱮᱦᱚᱸ ᱪᱟᱜ ᱠᱚ ᱞᱟᱸᱫᱟ ᱟᱞᱟᱝ ᱠᱟᱱᱟ? ᱚᱱᱟ ᱠᱟᱛᱷᱟ ᱜᱮᱛᱚ ᱤᱧ ᱦᱚᱸ ᱵᱟᱹᱧ ᱵᱩᱡᱽ ᱫᱟᱲᱮᱭᱟᱫᱟ᱾ ᱛᱚ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱱᱤᱛ ᱜᱮ ᱡᱮ ᱪᱮᱫ ᱞᱮᱠᱟ ᱱᱩᱭ ᱛᱟᱹᱞᱤᱧ ᱟᱹᱞᱤᱧ ᱞᱤᱧ ᱜᱟᱞᱢᱟᱨᱟᱜ ᱠᱟᱱ ᱛᱟᱦᱮᱱᱟ ᱟᱨ ᱦᱚᱲ ᱠᱚ ᱞᱟᱸᱫᱟᱣᱟᱫ ᱞᱤᱧᱟ᱾ ᱛᱚ ᱱᱚᱝᱠᱟ ᱜᱮ ᱛᱤᱱᱟᱹᱜ ᱛᱤᱱᱟᱹᱜ ᱠᱚᱲᱟ ᱪᱚ ᱥᱮ ᱠᱩᱲᱤ ᱜᱤᱫᱽᱨᱟᱹ ᱪᱚ ᱱᱟᱣᱟ ᱵᱟᱯᱞᱟᱜ ᱠᱟᱱᱟ ᱠᱚ ᱟᱨ ᱠᱚ ᱛᱤᱱᱟᱹᱜ ᱛᱤᱱᱟᱹᱜ ᱚᱱᱠᱟ ᱪᱚ ᱠᱚ ᱞᱟᱸᱫᱟ ᱦᱚᱪᱚ ᱟᱠᱚ ᱠᱟᱱᱟ, ᱞᱟᱸᱫᱟ ᱟᱠᱚ ᱠᱟᱱᱟ᱾ ᱛᱚ ᱡᱮᱢᱚᱱ ᱟᱵᱚ ᱵᱟᱠᱚ ᱞᱟᱸᱫᱟ ᱟᱵᱚᱱ, ᱚᱱᱠᱟ ᱟᱵᱚ ᱵᱚᱱ ᱪᱮᱫᱟ᱾ ᱟᱵᱚ ᱵᱚᱱ ᱵᱟᱲᱟᱭ ᱜᱮᱭᱟ, ᱱᱚᱣᱟ ᱠᱷᱚᱱ ᱞᱟᱦᱟ ᱵᱷᱤᱰᱤᱭᱳ ᱨᱮ ᱤᱧ ᱞᱟᱹᱭ ᱞᱮᱫ ᱛᱟᱵᱚᱱ ᱜᱮᱭᱟ ᱡᱮ ᱡᱟᱦᱟᱸ ᱦᱤᱱᱫᱤ ᱛᱮᱠᱚ ᱢᱮᱱᱫᱟ ᱥᱟᱥ ᱥᱚᱥᱩᱨ, ᱩᱱᱠᱩ ᱫᱚ ᱦᱚᱧᱦᱟᱨ ᱵᱟᱵᱟ, ᱦᱟᱱᱦᱟᱨ ᱜᱚ ᱵᱚᱱ ᱢᱮᱛᱟ ᱠᱚᱣᱟ᱾ ᱥᱟᱶᱛᱮ ᱡᱟᱦᱟᱸ ᱵᱷᱟᱹᱛᱤᱡᱟ ᱠᱚᱲᱟ, ᱡᱟᱦᱟᱸ ᱦᱤᱱᱫᱤ ᱛᱮ, ᱩᱱᱤ ᱫᱚ ᱵᱷᱟᱹᱪᱟᱹᱧ ᱠᱚᱲᱟ ᱵᱚᱱ ᱢᱮᱛᱟᱭᱟ᱾ ᱢᱮᱱᱠᱷᱟᱱ ᱮᱱᱛᱮ ᱨᱮᱦᱚᱸ ᱟᱹᱰᱤ ᱟᱭᱢᱟ ᱦᱚᱲ ᱥᱮ ᱟᱹᱰᱤ ᱟᱭᱢᱟ ᱠᱚᱲᱟ ᱠᱚ ᱱᱚᱣᱟ ᱵᱟᱠᱚ ᱵᱟᱲᱟᱭᱟ ᱡᱮ ᱛᱤᱱ ᱜᱷᱟᱹᱲᱤᱡ ᱫᱚ ᱦᱚᱧᱦᱟᱨᱤᱧ ᱢᱮᱱ ᱦᱩᱭᱩᱜᱼᱟ, ᱟᱨ ᱛᱤᱱ ᱜᱷᱟᱹᱲᱤᱡ ᱫᱚ ᱦᱚᱧᱦᱟᱨ ᱢᱮ ᱢᱮᱱ ᱦᱩᱭᱩᱜᱼᱟ, ᱟᱨ ᱛᱤᱱ ᱜᱷᱟᱹᱲᱤᱡ ᱫᱚ ᱦᱚᱧᱦᱟᱨ ᱛᱮᱫ ᱢᱮᱱ ᱦᱩᱭᱩᱜᱼᱟ᱾ ᱛᱚ ᱫᱮᱞᱟ ᱛᱮᱦᱮᱧ ᱱᱚᱣᱟ ᱜᱮ ᱵᱚᱱ ᱵᱩᱡᱷᱟᱹᱣ ᱞᱟᱹᱜᱤᱫ᱾ ᱛᱚ ᱱᱚᱝᱠᱟ ᱵᱚᱱ ᱵᱩᱡᱷᱟᱹᱣᱟ, ᱱᱚᱣᱟ ᱯᱟᱹᱨᱛᱩᱞ ᱥᱟᱞᱟᱜ ᱵᱚᱱ ᱵᱩᱡᱷᱟᱹᱣᱟ᱾ ᱡᱮᱢᱚᱱ ᱟᱹᱞᱤᱧ ᱱᱚᱰᱮ ᱟᱹᱞᱤᱧ ᱞᱤᱧ ᱜᱟᱞᱢᱟᱨᱟᱜ ᱠᱟᱱᱟ, ᱱᱩᱭ ᱨᱤᱢᱤᱞ ᱵᱟᱹᱵᱩ ᱛᱟᱹᱞᱤᱧ ᱞᱤᱧ ᱜᱟᱞᱢᱟᱨᱟᱜ ᱠᱟᱱᱟ, ᱟᱨ ᱱᱩᱭ ᱫᱚ ᱱᱚᱰᱮ ᱫᱚ ᱵᱟᱹᱱᱩᱭᱟ ᱟᱹᱞᱤᱧ ᱥᱩᱨ ᱨᱮᱫᱚ᱾ ᱱᱩᱭ ᱫᱚ ᱦᱟᱸᱜ ᱥᱟᱺᱜᱤᱧ ᱨᱮ ᱢᱮᱱᱟᱭᱟ, ᱥᱮ ᱱᱚᱰᱮ ᱟᱹᱞᱤᱧ ᱥᱟᱞᱟᱜ ᱫᱚ ᱵᱟᱭ ᱜᱟᱞᱢᱟᱨᱟᱜ ᱠᱟᱱᱟ, ᱱᱩᱭ ᱫᱚ ᱱᱚᱛᱮ ᱨᱮᱜᱮ ᱢᱮᱱᱟᱭᱟ᱾ ᱱᱩᱭ ᱥᱟᱞᱟᱜ ᱫᱚ ᱟᱹᱞᱤᱧ ᱫᱚ ᱦᱟᱸᱜ ᱵᱟᱹᱞᱤᱧ ᱜᱟᱞᱢᱟᱨᱟᱜ ᱠᱟᱱᱟ, ᱟᱹᱞᱤᱧ ᱞᱤᱧ ᱜᱟᱞᱢᱟᱨᱟᱜ ᱠᱟᱱᱟ᱾ ᱛᱚ ᱡᱩᱫᱤ ᱜᱟᱞᱢᱟᱨᱟᱜ ᱚᱠᱛᱮ ᱡᱩᱫᱤ ᱤᱧ ᱨᱮᱱ ᱦᱚᱧᱦᱟᱨ ᱵᱟᱵᱟ ᱵᱟᱠᱷᱨᱟ ᱛᱤᱧ ᱨᱚᱲᱟ ᱟᱨ ᱱᱩᱭ ᱥᱟᱞᱟᱜ ᱤᱧ ᱜᱟᱞᱢᱟᱨᱟᱜ ᱠᱟᱱᱟ, ᱱᱩᱭᱤᱧ ᱢᱮᱛᱟᱭᱟ, ᱛᱚᱵᱮᱧ ᱢᱮᱱᱟ, "ᱦᱚᱧᱦᱟᱨᱤᱧ ᱫᱚ ᱨᱮᱞ ᱨᱮᱭ ᱪᱟᱹᱠᱨᱤᱭᱟ, ᱦᱚᱧᱦᱟᱨᱤᱧ ᱫᱚ ᱟᱹᱰᱤ ᱫᱤᱱ ᱠᱷᱚᱱ ᱟᱞᱮ ᱚᱲᱟᱜ ᱵᱟᱭ ᱦᱮᱡ ᱟᱠᱟᱱᱟ᱾" ᱚᱱᱠᱟᱜᱮ ᱫᱚᱥᱟᱨ ᱠᱟᱛᱷᱟ ᱫᱚ ᱱᱚᱣᱟ ᱜᱮ ᱡᱮ ᱡᱩᱫᱤ ᱚᱱᱠᱟᱜᱮ ᱤᱧ ᱨᱚᱲ ᱮᱫᱟ ᱟᱨ ᱱᱩᱭ ᱨᱮᱱ ᱦᱚᱧᱦᱟᱨ ᱵᱟᱵᱟ ᱵᱟᱠᱷᱨᱟ ᱛᱮ ᱡᱩᱫᱤᱧ ᱨᱚᱲ ᱮᱫᱟ, ᱛᱚᱵᱮ ᱱᱚᱝᱠᱟᱧ ᱨᱚᱲᱟ ᱡᱮ ᱦᱚᱧᱦᱟᱨ ᱢᱮ ᱫᱚ ᱨᱮᱞ ᱨᱮᱭ ᱪᱟᱹᱠᱨᱤᱭᱟ, ᱦᱚᱧᱦᱟᱨ ᱢᱮ ᱫᱚ ᱟᱹᱰᱤ ᱫᱤᱱ ᱠᱷᱚᱱ ᱟᱯᱮ ᱚᱲᱟᱜ ᱵᱟᱭ ᱦᱮᱡ ᱟᱠᱟᱱᱟ᱾ ᱚᱱᱠᱟᱜᱮ ᱡᱩᱫᱤ ᱟᱹᱞᱤᱧ ᱞᱤᱧ ᱜᱟᱞᱢᱟᱨᱟᱜ ᱠᱟᱱᱟ ᱟᱨ ᱤᱧ ᱜᱤᱧ ᱨᱚᱲ ᱮᱫᱟ ᱟᱨ ᱮᱴᱟᱜ ᱦᱚᱲ ᱵᱟᱠᱷᱨᱟ ᱛᱤᱧ ᱨᱚᱲ ᱮᱫᱟ, ᱱᱩᱭ ᱨᱮᱱ ᱦᱚᱧᱦᱟᱨ ᱵᱟᱵᱟ ᱵᱟᱠᱷᱨᱟ ᱛᱮᱫᱚ ᱵᱟᱹᱧ ᱨᱚᱲ ᱮᱫᱟ, ᱮᱴᱟᱜ ᱦᱚᱲ ᱵᱟᱠᱷᱨᱟ ᱛᱤᱧ ᱨᱚᱲ ᱮᱫᱟ, ᱦᱟᱹᱱᱤ ᱱᱟᱰᱮ ᱛᱤᱸᱜᱩ ᱟᱠᱟᱱ ᱥᱮ ᱡᱟᱦᱟᱸᱭ ᱵᱟᱹᱱᱩᱭ ᱱᱚᱰᱮ, ᱩᱱᱤ ᱵᱟᱠᱷᱨᱟ ᱛᱮ ᱡᱩᱫᱤᱧ ᱨᱚᱲ ᱮᱫᱟ, ᱛᱚᱧ ᱢᱮᱱᱟ, ᱦᱚᱧᱦᱟᱨ ᱛᱮᱫ ᱫᱚ ᱨᱮᱞ ᱨᱮᱭ ᱪᱟᱹᱠᱨᱤᱭᱟ, ᱥᱭᱟᱢ ᱨᱮᱱ ᱦᱚᱧᱦᱟᱨ ᱛᱮᱫ ᱫᱚ ᱨᱮᱞ ᱨᱮᱭ ᱪᱟᱹᱠᱨᱤᱭᱟ, ᱥᱭᱟᱢ ᱨᱮᱱ ᱦᱚᱧᱦᱟᱨ ᱛᱮᱫ ᱫᱚ ᱛᱮᱦᱮᱧ ᱫᱚ ᱩᱠᱩᱨᱤᱡ ᱵᱟᱭ ᱧᱮᱞᱚᱜ ᱠᱟᱱ ᱫᱚ, ᱵᱟᱭ ᱦᱮᱡ ᱞᱮᱱ ᱛᱚ᱾ ᱛᱚ ᱱᱚᱜᱼᱚ ᱱᱚᱝᱠᱟ᱾ ᱛᱚ ᱜᱟᱛᱮ ᱠᱚ, ᱯᱟᱥᱮᱡ ᱵᱮᱱ ᱵᱩᱡᱷᱟᱹᱣ ᱠᱮᱫ ᱛᱟᱵᱚᱱ ᱜᱮᱭᱟ ᱡᱮ ᱚᱠᱟ ᱴᱷᱮᱡ ᱫᱚ ᱦᱚᱧᱦᱟᱨ ᱢᱮ ᱨᱚᱲ ᱦᱩᱭᱩᱜᱼᱟ, ᱚᱠᱟ ᱴᱷᱮᱡ ᱫᱚ ᱦᱚᱧᱦᱟᱨ ᱛᱮᱫ ᱨᱚᱲ ᱦᱩᱭᱩᱜᱼᱟ, ᱟᱨ ᱚᱠᱟ ᱴᱷᱮᱡ ᱫᱚ ᱦᱚᱧᱦᱟᱨᱤᱧ ᱨᱚᱲ ᱦᱩᱭᱩᱜᱼᱟ᱾ ᱛᱚ ᱱᱚᱣᱟ ᱱᱚᱝᱠᱟ ᱠᱟᱛᱮ ᱦᱚᱸ ᱟᱯᱮ ᱯᱮ ᱵᱩᱡᱷᱟᱹᱣ ᱫᱟᱲᱮᱭᱟᱜᱼᱟ, ᱡᱩᱫᱤ ᱤᱧ ᱞᱟᱹᱜᱤᱫ ᱤᱧ ᱨᱚᱲ ᱮᱫᱟ, ᱤᱧ ᱨᱮᱱ ᱦᱚᱧᱦᱟᱨ ᱵᱟᱵᱟ ᱵᱟᱠᱷᱨᱟ ᱛᱤᱧ ᱨᱚᱲ ᱮᱫᱟ, ᱛᱚ ᱦᱚᱧᱦᱟᱨ ᱨᱮ ᱤᱧᱤᱧ ᱥᱮᱞᱮᱫ ᱟᱜ ᱠᱷᱟᱡ ᱜᱮ ᱦᱩᱭᱮᱱᱟ, ᱦᱚᱧᱦᱟᱨᱤᱧ᱾ ᱚᱱᱠᱟᱜᱮ ᱡᱩᱫᱤ ᱱᱩᱭ ᱵᱟᱠᱷᱨᱟ ᱛᱤᱧ ᱢᱮᱱᱫᱟ, ᱡᱮᱢᱚᱱ ᱟᱵᱚ ᱵᱚ ᱢᱮᱱ ᱫᱟᱲᱮᱭᱟᱜᱼᱟ, ᱨᱚᱲ ᱫᱟᱲᱮᱭᱟᱜᱼᱟ ᱵᱚ, ᱡᱮᱥᱮ ᱱᱩᱭ ᱡᱟᱦᱟᱱᱟᱜ ᱮᱢ ᱢᱮᱛᱟᱭ ᱠᱷᱟᱡ, ᱢᱮᱛᱟᱭᱟᱢ, "ᱪᱟᱞᱟᱜ ᱢᱮ, ᱦᱤᱡᱩᱜ ᱢᱮ", ᱱᱚᱝᱠᱟᱢ ᱢᱮᱱ ᱫᱟᱲᱮᱭᱟᱭᱟ᱾ ᱛᱚ ᱚᱱᱟ ᱞᱮᱠᱟᱛᱮ ᱡᱩᱫᱤ ᱦᱚᱧᱦᱟᱨ ᱨᱮ ᱡᱩᱫᱤ ᱢᱮᱢ ᱡᱚᱲᱟᱣ ᱞᱮᱠᱷᱟᱡ, ᱛᱚ ᱱᱩᱭ ᱵᱟᱠᱷᱨᱟ ᱛᱮ ᱦᱩᱭᱱᱟ, ᱱᱩᱭ ᱡᱟᱦᱟᱸᱭ ᱟᱢ ᱥᱟᱞᱟᱜ ᱟᱢᱮᱢ ᱜᱟᱞᱢᱟᱨᱟᱜ ᱠᱟᱱ, ᱡᱟᱦᱟᱸᱭ ᱥᱟᱞᱟᱜ ᱜᱟᱞᱢᱟᱨᱟᱜ ᱠᱟᱱᱟᱢ, ᱩᱱᱤ ᱵᱟᱠᱷᱨᱟ ᱛᱮ ᱦᱩᱭᱱᱟ᱾ ᱦᱚᱧᱦᱟᱨ ᱢᱮ, ᱱᱚᱝᱠᱟᱢ ᱨᱚᱲ ᱫᱟᱲᱮᱭᱟᱜᱼᱟ᱾ ᱟᱨ ᱚᱱᱠᱟ ᱜᱮ ᱛᱮᱫ ᱚᱠᱟ ᱥᱚᱢᱚᱭ ᱵᱚ ᱡᱚᱲᱟᱣᱟ? ᱡᱚᱠᱷᱚᱱ ᱟᱵᱚ ᱵᱚ ᱜᱟᱞᱢᱟᱨᱟᱜᱼᱟ, ᱚᱸᱰᱮ ᱩᱱᱤ ᱦᱚᱲ ᱵᱟᱹᱱᱩᱭᱟ ᱥᱮ ᱟᱵᱚ ᱥᱟᱞᱟᱜ ᱩᱱᱤ ᱵᱟᱭ ᱨᱚᱯᱚᱲᱮᱫᱟ, ᱛᱚ ᱩᱱ ᱜᱷᱟᱹᱲᱤᱡ ᱫᱚ ᱛᱮᱫ ᱵᱚ ᱨᱚᱲᱟ, ᱦᱚᱧᱦᱟᱨ ᱛᱮᱫ᱾ ᱛᱚ ᱚᱱᱠᱟ ᱜᱮ ᱟᱹᱰᱤ ᱟᱭᱢᱟ ᱥᱟᱵᱟᱫ ᱢᱮᱱᱟᱜᱼᱟ, ᱡᱮ ᱤᱧ ᱞᱟᱹᱭ ᱟᱵᱚᱱᱟ ᱛᱷᱚᱲᱟ ᱜᱟᱱ, ᱡᱮ ᱡᱚᱠᱷᱚᱱ ᱤᱧ ᱵᱟᱠᱷᱨᱟ ᱛᱤᱧ ᱨᱚᱲᱟ, ᱛᱚ ᱪᱮᱫ ᱤᱧ ᱨᱚᱲᱟ? ᱱᱩᱭ ᱵᱟᱠᱷᱨᱟ ᱛᱤᱧ ᱨᱚᱲᱟ, ᱛᱚ ᱪᱮᱫ ᱤᱧ ᱨᱚᱲᱟ? ᱦᱟᱹᱱᱤ ᱵᱟᱠᱷᱨᱟ ᱛᱤᱧ ᱨᱚᱲᱟ, ᱪᱮᱫ ᱤᱧ ᱨᱚᱲᱟ? ᱛᱚ ᱱᱚᱝᱠᱟ ᱜᱮ ᱤᱥᱟᱹᱨᱟ ᱠᱟᱛᱮᱧ ᱞᱟᱹᱭ ᱟᱯᱮᱭᱟ᱾ ᱡᱮᱢᱚᱱ ᱤᱧ ᱨᱚᱲᱟ ᱵᱷᱟᱹᱛᱤᱡᱟ, ᱡᱟᱦᱟᱸ ᱦᱤᱱᱫᱤ ᱛᱮᱠᱚ ᱢᱮᱱᱫᱟ, ᱚᱱᱟ ᱨᱮᱱᱟᱜ ᱥᱟᱱᱛᱟᱞᱤ᱾ ᱱᱚᱰᱮ ᱫᱚᱧ ᱢᱮᱱᱟ ᱤᱧ ᱞᱟᱹᱜᱤᱫ ᱫᱚ ᱵᱷᱟᱹᱪᱟᱹᱧ, ᱱᱩᱭ ᱞᱟᱹᱜᱤᱫ ᱫᱚ ᱵᱷᱟᱹᱪᱟᱹᱢ, ᱟᱨ ᱦᱟᱹᱱᱤ ᱵᱷᱟᱹᱪᱟᱹᱛ ᱛᱮᱫ᱾ ᱚᱱᱠᱟᱜᱮ ᱦᱟᱱᱦᱟᱨ ᱜᱚ ᱨᱮᱱᱟᱜ ᱡᱚᱠᱷᱚᱱ ᱨᱚᱲᱚᱜᱼᱟ, ᱛᱚ ᱦᱟᱱᱦᱟᱨᱤᱧ, ᱦᱟᱱᱦᱟᱨ ᱢᱮ, ᱦᱟᱱᱦᱟᱨ ᱛᱮᱫ᱾ ᱚᱱᱠᱟᱜᱮ ᱵᱟᱦᱚᱧᱦᱟᱨᱤᱧ, ᱵᱟᱦᱚᱧᱦᱟᱨ ᱢᱮ, ᱵᱟᱦᱚᱧᱦᱟᱨ ᱛᱮᱫ᱾ ᱚᱱᱠᱟᱜᱮ ᱟᱡᱷᱱᱟᱨᱤᱧ, ᱟᱡᱷᱱᱟᱨ ᱢᱮ, ᱟᱡᱷᱱᱟᱨ ᱛᱮᱫ᱾ ᱛᱚ ᱱᱚᱜᱼᱚ ᱱᱚᱝᱠᱟ ᱵᱚᱱ ᱪᱮᱫᱟ᱾ ᱡᱩᱫᱤ ᱵᱟᱰᱟᱭ ᱞᱮᱠᱷᱟᱡ ᱫᱚ ᱟᱥᱟᱱ ᱜᱮᱭᱟ, ᱟᱨ ᱵᱟᱝ ᱵᱟᱰᱟᱭ ᱞᱮᱠᱷᱟᱡ ᱫᱚ ᱟᱹᱰᱤ ᱟᱡᱷᱟᱴ ᱜᱮᱭᱟ᱾ ᱟᱨ ᱡᱩᱫᱤ ᱵᱟᱵᱚᱱ ᱵᱟᱰᱟᱭᱟ ᱱᱚᱣᱟ ᱡᱤᱱᱤᱥ, ᱛᱚ ᱟᱹᱰᱤ ᱟᱭᱢᱟ ᱦᱚᱲ ᱠᱚ ᱞᱟᱸᱫᱟ ᱵᱚᱱᱟ᱾ ᱛᱚ ᱡᱮᱢᱚᱱ ᱟᱵᱚ ᱞᱟᱸᱫᱟ ᱠᱷᱚᱡ ᱦᱚᱸᱵᱚᱱ ᱵᱟᱧᱪᱟᱜᱼᱟ, ᱟᱨ ᱟᱵᱚᱣᱟᱜ ᱨᱚᱲ, ᱟᱵᱚᱣᱟᱜ ᱟᱲᱟᱝ ᱦᱚᱸ ᱡᱤᱣᱮᱫ ᱵᱚᱱ ᱫᱚᱦᱚᱭᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱯᱮ ᱡᱟᱹᱱᱤᱡ ᱯᱮ ᱵᱩᱡᱷᱟᱹᱣ ᱧᱟᱢ ᱠᱮᱫ ᱜᱮᱭᱟ, ᱟᱨ ᱡᱩᱫᱤ ᱯᱮ ᱵᱩᱡᱷᱟᱹᱣ ᱧᱟᱢ ᱠᱮᱫᱟ ᱟᱨ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱫᱟ, ᱛᱚ ᱠᱚᱢᱮᱱᱴ ᱠᱟᱛᱮ ᱵᱟᱰᱟᱭ ᱦᱚᱪᱚ ᱵᱚᱱ ᱯᱮ᱾ ᱟᱨ ᱟᱨᱦᱚᱸ ᱫᱚᱦᱲᱟ ᱛᱮ ᱟᱯᱮᱧ ᱢᱮᱛᱟ ᱯᱮᱭᱟ ᱡᱮ ᱱᱚᱣᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ ᱟᱨ ᱦᱚᱲ ᱠᱚ ᱴᱷᱮᱱ ᱦᱚᱸ ᱱᱚᱣᱟ ᱥᱮᱭᱟᱨ ᱛᱟᱵᱚᱱ ᱯᱮ᱾ ᱢᱟ ᱮᱱᱠᱷᱟᱱ ᱡᱚᱦᱟᱨ᱾